ᱡᱚᱦᱟᱨ, ᱤᱧ ᱜᱮ ᱥᱩᱠᱪᱟᱸᱫᱽ ᱢᱟᱨᱟᱱᱰᱤ᱾ ᱤᱧᱟᱹᱜ ᱪᱮᱱᱮᱞ ᱨᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧᱟᱜ ᱵᱞᱚᱜ ᱨᱮᱫᱚᱧ ᱩᱫᱩᱜ ᱟᱵᱚᱱᱟ ᱱᱟᱱᱟ ᱦᱩᱱᱟᱹᱨ ᱡᱤᱱᱤᱥ᱾ ᱛᱚ ᱢᱤᱫᱴᱮᱡ ᱠᱩᱠᱞᱤ ᱦᱤᱡᱩᱜᱼᱟ ᱱᱚᱰᱮ, ᱴᱟᱺᱰᱤ ᱨᱮᱫᱚ ᱪᱮᱫ ᱮᱢ ᱪᱤᱠᱟᱹᱭᱮᱫᱟ? ᱱᱤᱭᱟᱹ ᱴᱟᱺᱰᱤ ᱨᱮᱫᱚ ᱚᱲᱟᱜ ᱨᱮᱱ ᱵᱟᱨᱭᱟ ᱰᱟᱝᱨᱟ ᱦᱮᱱᱟᱜ ᱠᱤᱱᱟᱹ, ᱩᱱᱠᱤᱱᱤᱧ ᱛᱚᱞ ᱦᱚᱴᱚ ᱠᱟᱜ ᱠᱤᱱᱟᱹ ᱱᱩᱠᱤᱱ᱾ ᱟᱫᱚᱧ ᱵᱮᱱᱟᱣᱮᱫᱼᱟ, ᱢᱮᱱᱫᱟᱹᱧ ᱟᱭᱢᱟ ᱫᱤᱱ ᱠᱷᱚᱱ ᱵᱞᱚᱜ ᱵᱟᱹᱧ ᱵᱮᱱᱟᱣ ᱟᱠᱟᱫ, ᱢᱤᱫᱴᱮᱡ ᱵᱞᱚᱜ ᱤᱧ ᱵᱮᱱᱟᱣ ᱞᱮᱜᱮ᱾ ᱱᱤᱭᱟᱹᱧ ᱛᱚᱞ ᱦᱚᱴᱚ ᱠᱟᱜ ᱠᱤᱱᱟᱹ᱾ ᱱᱮᱥ ᱫᱚ ᱵᱟᱲᱟᱭ ᱜᱮᱭᱟᱵᱚᱱ ᱡᱚᱛᱚ ᱦᱚᱲᱟᱜ ᱪᱟᱥ ᱵᱟᱝ ᱦᱩᱭ ᱟᱠᱟᱱᱟ ᱱᱚᱰᱮ, ᱚᱱᱟᱛᱮ ᱱᱤᱭᱟᱹ ᱠᱷᱮᱛ ᱠᱚᱫᱚ ᱯᱩᱴᱩᱨ ᱜᱮ ᱧᱮᱞᱚᱜ ᱠᱟᱱᱟ᱾ ᱫᱟᱭᱟ ᱜᱮ ᱵᱮᱪᱟᱨᱟ᱾ ᱡᱟᱦᱟᱸᱭ ᱚᱱᱚᱞᱤᱭᱟᱹ ᱡᱩᱫᱤ ᱧᱮᱞ ᱞᱮᱠᱷᱟᱡ ᱱᱤᱭᱟᱹ ᱢᱚᱱᱮ ᱦᱚᱢᱚᱨ ᱠᱟᱛᱮ ᱢᱤᱫᱴᱮᱡ ᱚᱱᱚᱬᱦᱮ ᱮ ᱚᱞ ᱠᱮᱭᱟ᱾ ᱛᱚ ᱤᱧ ᱢᱟ ᱚᱱᱚᱬᱦᱮ ᱦᱚᱸ ᱵᱟᱝ ᱠᱟᱹᱱᱟᱹᱧ, ᱚᱱᱟᱛᱮ ᱵᱟᱹᱧ ᱢᱮᱱ ᱫᱟᱲᱮᱭᱟᱜ ᱠᱟᱱᱟ ᱚᱱᱠᱟᱱᱟᱜ ᱠᱟᱛᱷᱟ ᱠᱚ᱾ ᱱᱚᱜᱼᱚ ᱱᱚᱸᱰᱮ ᱫᱚ ᱜᱩᱰᱩ ᱠᱚ ᱞᱟᱣ ᱟᱠᱟᱫ ᱠᱚᱣᱟ, ᱱᱚᱜᱼᱚ ᱱᱚᱸᱰᱮ᱾ ᱚᱸᱰᱮ ᱫᱚ ᱜᱩᱰᱩ ᱠᱚ ᱞᱟᱣ ᱟᱠᱟᱫ ᱠᱚᱣᱟ, ᱱᱚᱸᱰᱮ, ᱚᱸᱰᱮ᱾ ᱪᱚᱞᱚ ᱛᱟᱦᱚᱞᱮ, ᱚᱲᱟᱜ ᱤᱧ ᱨᱩᱣᱟᱹᱲ ᱞᱟᱹᱜᱤᱫ᱾ ᱟᱫᱚ ᱢᱤᱫ ᱵᱟᱨᱭᱟ ᱚᱲᱟᱜ ᱪᱟᱞᱟᱜ ᱦᱤᱡᱩᱜ ᱦᱚᱨ ᱨᱮ ᱵᱟᱨᱭᱟ ᱯᱮᱭᱟ ᱡᱤᱱᱤᱥ ᱤᱱᱴᱟᱨᱮᱥᱴᱤᱝ ᱟᱜ ᱠᱚᱧ ᱩᱫᱩᱜ ᱟᱵᱚᱱᱟ᱾ ᱱᱩᱠᱩ ᱱᱚᱸᱰᱮ ᱫᱚ ᱰᱟᱝᱨᱟ ᱠᱚᱠᱚ ᱛᱚᱞ ᱵᱟᱲᱟ ᱟᱠᱟᱫ ᱠᱚᱣᱟ᱾ ᱛᱮ ᱱᱮᱥ ᱫᱚ ᱪᱟᱥ ᱵᱟᱝ ᱦᱩᱭ ᱠᱷᱟᱹᱛᱤᱨ ᱛᱮ ᱱᱚᱝᱠᱟ ᱜᱮᱠᱚ ᱛᱚᱞ ᱵᱟᱲᱟ ᱠᱟᱠᱚ ᱠᱟᱱᱟ, ᱜᱩᱯᱤ ᱠᱚᱦᱚᱸ ᱵᱟᱝ ᱦᱩᱭᱩᱜ ᱠᱟᱱᱟ᱾ ᱩᱱ ᱚᱠᱛᱮ ᱨᱮ ᱢᱤᱫᱴᱮᱡ ᱥᱩᱠᱨᱤᱭ ᱜᱚᱡ ᱟᱠᱟᱱᱟ᱾ ᱱᱮᱛᱟᱨ ᱫᱚ ᱥᱩᱠᱨᱤ ᱠᱚ ᱨᱳᱜᱚᱜ ᱠᱟᱱᱟ, ᱚᱱᱟ ᱛᱮᱠᱚ ᱜᱤᱰᱤ ᱦᱚᱴᱚ ᱠᱟᱫᱮᱭᱟ᱾ ᱦᱟᱹᱱᱤ ᱢᱤᱫᱴᱮᱡ ᱥᱮᱛᱟᱭ ᱦᱟᱹᱢᱵᱩᱲ ᱠᱟᱛᱮ ᱤᱫᱤ ᱠᱟᱛᱮ ᱡᱚᱢᱮ ᱠᱟᱱᱟ᱾ ᱦᱟᱱ ᱦᱟᱸᱰᱮ ᱦᱮᱱᱟᱭᱟ ᱩᱱᱤ, ᱦᱟᱹᱱᱤ, ᱦᱟᱹᱱᱤ᱾ ᱯᱮ ᱧᱮᱞ ᱧᱟᱢᱮ ᱠᱟᱱᱟ ᱥᱮ ᱵᱟᱝ? ᱤᱧ ᱫᱚᱧ ᱧᱮᱞ ᱧᱟᱢᱮ ᱠᱟᱱᱟ, ᱚᱱᱛᱮ ᱫᱚ ᱦᱤᱨᱠᱟᱹ ᱜᱮ ᱥᱚ ᱠᱟᱱᱟ, ᱚᱱᱟᱛᱮ ᱚᱱᱛᱮ ᱫᱚ ᱵᱟᱹᱧ ᱪᱟᱞᱟᱜ ᱠᱟᱱᱟ᱾ ᱱᱚᱝᱠᱟ ᱠᱟᱛᱮ ᱚᱲᱟᱜ ᱤᱧ ᱪᱟᱞᱟᱜ ᱠᱟᱱᱟ᱾ ᱱᱩᱠᱩ ᱰᱟᱝᱨᱟ ᱠᱚᱯᱮ ᱧᱮᱞᱮᱫ ᱠᱚᱣᱟ, ᱱᱩᱠᱩ ᱫᱚᱠᱚ ᱛᱚᱞ ᱦᱚᱴᱚ ᱟᱠᱟᱫ ᱠᱚᱣᱟ᱾ ᱱᱤᱭᱟᱹ ᱠᱚᱫᱚ ᱢᱩᱨᱩᱫ ᱫᱟᱨᱮ ᱠᱟᱱᱟ᱾ ᱟᱨ ᱱᱤᱭᱟᱹ ᱫᱚ ᱜᱚᱴᱟ ᱠᱚ ᱛᱚᱞ ᱵᱟᱲᱟ ᱟᱠᱟᱫ ᱠᱚᱣᱟ᱾ ᱱᱤᱭᱟᱹ ᱫᱚ ᱥᱟᱨᱦᱟ ᱫᱟᱨᱮ ᱠᱟᱱᱟ᱾ ᱱᱤᱭᱟᱹ ᱫᱚ ᱫᱟᱜ ᱫᱤᱱ ᱫᱚᱢᱮ ᱛᱷᱩᱯᱨᱩ ᱠᱚᱜᱼᱟ᱾ ᱱᱤᱭᱟᱹ ᱤᱭᱟᱹᱨᱮᱢ ᱩᱢᱩᱞ ᱞᱮᱱᱠᱷᱟᱱ ᱵᱟᱢ ᱞᱚᱦᱚᱫᱚᱜᱼᱟ᱾ ᱟᱨ ᱚᱱᱮ ᱜᱚᱴᱟ, ᱱᱤᱭᱟᱹ ᱠᱚᱫᱚ ᱜᱚᱴᱟ ᱤᱭᱟᱹᱣ ᱠᱟᱱᱟ, ᱜᱚᱴᱟ ᱜᱮ ᱵᱟᱝ ᱦᱩᱭ ᱠᱟᱱᱟ᱾ ᱟᱯᱮ ᱫᱤᱥᱚᱢ ᱦᱩᱭ ᱠᱟᱱᱟ ᱥᱮ ᱵᱟᱝ ᱪᱟᱥ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸᱭ ᱠᱚᱣᱟᱜ ᱠᱷᱮᱛ ᱦᱟᱥᱟ, ᱠᱷᱮᱛ ᱦᱮᱱᱟᱜᱼᱟ, ᱡᱚᱢᱤ ᱡᱟᱭᱜᱟ ᱠᱚ ᱵᱷᱟᱹᱜᱤ ᱦᱮᱱᱟᱜᱼᱟ, ᱩᱱᱠᱩ ᱫᱚ ᱱᱮᱥ ᱠᱷᱚᱨᱟ ᱠᱷᱟᱹᱛᱤᱨ ᱯᱚᱧᱪᱟᱭᱮᱛ ᱥᱟᱛᱮ ᱡᱳᱜᱟᱡᱳᱜᱽ ᱛᱟᱵᱚᱱ ᱯᱮ, ᱠᱤᱪᱷᱩ ᱚᱸᱰᱮ ᱠᱷᱚᱱᱟᱜ ᱥᱟᱦᱟᱡᱽᱡᱚ ᱯᱮ ᱧᱟᱢ ᱫᱟᱲᱮᱭᱟᱜᱼᱟ, ᱯᱟᱥᱮᱡ ᱠᱚ ᱮᱢᱚᱜ ᱠᱟᱱᱟ᱾ ᱚᱸᱰᱮ ᱧᱟᱢ ᱛᱟᱵᱚᱱ ᱯᱮ, ᱡᱳᱜᱟᱡᱳᱜᱽ ᱛᱟᱵᱚᱱ ᱯᱮ᱾ ᱦᱟᱱᱮ, ᱦᱟᱱᱮ, ᱦᱟᱱᱮ ᱱᱤᱭᱟᱹ ᱫᱚ ᱞᱚᱯᱚᱝ ᱫᱟᱨᱮ ᱠᱟᱱᱟ, ᱟᱨ ᱦᱟᱱᱟᱴᱟᱜ ᱫᱚ ᱪᱚᱰᱨᱟ ᱫᱟᱨᱮ᱾ ᱛᱚ ᱪᱚᱰᱨᱟ ᱵᱩᱴᱟᱹ ᱨᱮ, ᱪᱚᱰᱨᱟ ᱜᱩᱫᱤ ᱨᱮ ᱢᱤᱫ ᱯᱨᱚᱠᱟᱨ ᱛᱤᱡᱩ ᱦᱮᱱᱟᱜ ᱠᱚᱣᱟ᱾ ᱫᱮᱞᱟ ᱛᱟᱦᱞᱮ ᱛᱤᱡᱩ ᱵᱚᱱ ᱧᱮᱞ ᱠᱚᱣᱟ᱾ ᱚᱱᱟ ᱛᱤᱡᱩ, ᱚᱱᱟ ᱪᱚᱴ ᱨᱮᱫᱚ ᱠᱚ ᱡᱚᱢ ᱠᱷᱟᱠᱨᱮᱣ ᱠᱟᱫᱟ᱾ ᱱᱤᱭᱟᱹ ᱫᱚ ᱪᱚᱰᱨᱟ ᱫᱟᱨᱮ ᱠᱟᱱᱟ᱾ ᱟᱨ ᱚᱱᱟ ᱞᱟᱛᱟᱨ ᱨᱮ, ᱚᱱᱟ ᱜᱩᱫᱤ ᱨᱮ ᱦᱮᱱᱟᱜ ᱠᱚᱣᱟ᱾ ᱱᱩᱠᱩ ᱥᱤᱧ ᱢᱟᱨᱥᱟᱞ ᱫᱚᱠᱚ ᱜᱩᱫᱤ ᱞᱟᱛᱟᱨ ᱨᱮᱠᱚ ᱦᱤᱡᱩᱜᱼᱟ᱾ ᱟᱨ ᱧᱤᱫᱟᱹ ᱫᱚᱠᱚ ᱟᱹᱛᱤᱧᱟ᱾ ᱱᱚᱜᱼᱚᱭ ᱱᱚᱸᱰᱮ ᱠᱚ ᱤᱡ ᱠᱟᱫᱟ, ᱤᱡ ᱡᱟᱨᱣᱟ ᱟᱠᱟᱫ ᱠᱚ, ᱫᱚᱢᱮ ᱠᱷᱚᱡ ᱠᱚ ᱛᱟᱦᱮᱸ ᱠᱟᱱᱟ᱾ ᱢᱚᱴᱟᱢᱩᱴᱤ ᱱᱚᱸᱰᱮ ᱤᱡ ᱜᱟᱫᱟᱣ ᱟᱠᱟᱫ ᱠᱚ, ᱢᱟᱱᱮ ᱱᱤᱭᱟᱹ᱾ ᱟᱨ ᱛᱤᱡᱩ ᱫᱚ ᱱᱩᱠᱩ ᱱᱚᱜᱼᱚ ᱱᱚᱸᱰᱮ ᱦᱮᱱᱟᱜ ᱠᱚᱣᱟ, ᱜᱟᱫᱮ ᱞᱟᱹᱴᱩ ᱞᱟᱹᱴᱩ᱾ ᱱᱩᱠᱩ ᱜᱟᱫᱮ ᱛᱤᱡᱩ ᱠᱚ ᱛᱟᱦᱮᱸ ᱠᱟᱱᱟ᱾ ᱱᱚᱸᱰᱮ ᱫᱚᱠᱚ ᱠᱚᱢ ᱜᱮᱭᱟ᱾ ᱪᱚᱰᱨᱟ ᱫᱟᱨᱮ ᱜᱩᱫᱤ ᱨᱮᱫᱚ ᱟᱭᱢᱟ ᱛᱤᱡᱩ ᱠᱚ ᱛᱟᱦᱮᱱᱟ, ᱢᱤᱫ ᱰᱟᱸᱰᱟ᱾ ᱢᱟᱱᱮ ᱟᱹᱭᱩᱵ ᱵᱮᱲᱟ ᱠᱚ ᱟᱹᱛᱤᱧᱟ, ᱟᱹᱛᱤᱧ ᱢᱟᱱᱮ ᱪᱚᱴ ᱥᱮᱫ ᱠᱚ ᱫᱮᱡᱚᱜᱼᱟ, ᱞᱟᱜᱟᱛᱟᱨ ᱠᱚ ᱫᱮᱡᱚᱜᱼᱟ᱾ ᱟᱨ ᱱᱤᱛᱚᱜ ᱥᱤᱧ ᱵᱮᱲᱟ ᱫᱚᱠᱚ ᱦᱮᱡ ᱮᱱ ᱜᱮ, ᱢᱟᱱᱮ ᱪᱟᱸᱫᱚ ᱨᱟᱠᱟᱵ ᱥᱟᱶ ᱛᱮᱫᱚ ᱞᱟᱛᱟᱨ ᱨᱮᱠᱚ ᱯᱷᱮᱰ ᱮᱱ, ᱜᱩᱫᱤ ᱨᱮᱜᱮ ᱠᱚ ᱛᱟᱦᱮᱱᱟ᱾ ᱟᱫᱚ ᱱᱩᱠᱩ ᱫᱚ ᱛᱤᱱᱟᱹᱜ ᱫᱤᱱ ᱠᱚ ᱵᱟᱧᱪᱟᱜᱼᱟ, ᱚᱱᱟ ᱨᱮᱱᱟᱜ ᱠᱳᱱᱳ ᱜᱮᱨᱮᱱᱴᱤ ᱵᱟᱹᱱᱩᱜ ᱛᱟᱠᱚᱣᱟ᱾ 2 ᱢᱟᱥ, 2.5 ᱢᱟᱥ, 3 ᱢᱟᱥ ᱫᱷᱟᱹᱵᱤᱡ ᱵᱷᱮᱞᱤᱰᱤᱴᱤ ᱛᱟᱦᱮᱱ ᱛᱟᱠᱚᱣᱟ᱾ ᱟᱠᱚ ᱛᱮᱜᱮ ᱠᱚ ᱡᱚᱢ ᱵᱤᱭᱟᱜᱼᱟ, ᱩᱢᱮᱨ ᱦᱩᱭᱩᱜ ᱛᱟᱠᱚᱣᱟ ᱟᱨ ᱟᱠᱚ ᱛᱮᱜᱮ ᱠᱚ ᱜᱚᱡ ᱮᱱ ᱜᱮ, ᱱᱚᱸᱰᱮ ᱜᱮ ᱚᱱᱠᱟ ᱠᱟᱛᱮ ᱠᱚ ᱪᱟᱵᱟᱜᱼᱟ᱾ ᱱᱩᱠᱩ ᱫᱚ, ᱱᱤᱭᱟᱹ, ᱱᱩᱠᱩ ᱪᱮᱛᱟᱱ ᱨᱮ ᱥᱩᱸᱜᱟᱹ ᱦᱮᱱᱟᱜ ᱛᱟᱠᱚᱣᱟ᱾ ᱱᱤᱭᱟᱹ ᱥᱩᱸᱜᱟᱹ ᱠᱤᱱᱛᱩ ᱦᱚᱲᱢᱚ ᱨᱮ ᱞᱟᱜᱟᱣ ᱠᱷᱟᱡ ᱜᱮᱫᱮ ᱵᱟᱵᱟᱛᱟ᱾ ᱛᱚ ᱥᱟᱵᱫᱷᱟᱱ, ᱱᱩᱠᱩᱣᱟᱜ ᱮᱠᱮᱱ ᱠᱟᱴᱟ ᱛᱮ ᱡᱩᱫᱤᱢ ᱞᱮᱵᱮᱫᱟ, ᱚᱱᱟ ᱠᱟᱴᱟ ᱦᱚᱸ ᱟᱹᱰᱤ ᱡᱳᱨ ᱵᱟᱵᱟᱛᱟ᱾ ᱱᱚᱸᱰᱮ ᱠᱚ ᱦᱤᱡᱩᱜᱼᱟ, ᱱᱚᱸᱰᱮ ᱫᱚᱠᱚ ᱦᱮᱡ ᱡᱟᱨᱣᱟ ᱟᱠᱟᱱᱟ᱾ ᱟᱨ ᱢᱤᱫ ᱵᱟᱨ ᱫᱚᱠᱚ ᱜᱚᱡ ᱟᱠᱟᱱᱟ, ᱱᱩᱠᱩᱣᱟᱜ ᱵᱷᱮᱞᱤᱰᱤᱴᱤ ᱪᱟᱵᱟ ᱦᱮᱡ ᱟᱠᱟᱱ ᱛᱟᱠᱚᱣᱟ᱾ ᱟᱨ ᱠᱤᱪᱷᱩ ᱫᱤᱱ ᱠᱚ ᱛᱟᱦᱮᱱᱟ, ᱟᱠᱚ ᱛᱮᱜᱮ ᱠᱚ ᱪᱟᱵᱟᱜᱼᱟ᱾ ᱧᱮᱞ ᱠᱮᱫ ᱠᱚ ᱛᱟᱵᱚᱱᱟ ᱯᱮ ᱩᱱᱠᱩ ᱪᱚᱰᱨᱟ ᱛᱤᱡᱩ᱾ ᱧᱮᱞ ᱠᱮᱫᱟ ᱯᱮ, ᱧᱮᱞ ᱠᱮᱫ ᱠᱚᱣᱟ ᱯᱮ ᱪᱚᱰᱨᱟ ᱛᱤᱡᱩ᱾ ᱛᱟᱦᱚᱞᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱮᱫᱟ᱾ ᱠᱩᱥᱤᱭᱟᱜ ᱠᱟᱱ ᱠᱷᱟᱡ ᱯᱮ ᱱᱤᱭᱟᱹ ᱵᱞᱚᱜ, ᱱᱤᱭᱟᱹ ᱪᱮᱱᱮᱞ ᱥᱟᱵᱥᱠᱨᱟᱭᱤᱵ ᱛᱟᱵᱚᱱ ᱯᱮ, ᱥᱟᱶᱛᱮ ᱵᱮᱞ ᱟᱭᱠᱚᱱ ᱡᱚᱴᱮᱫ ᱛᱚᱨᱟᱭ ᱛᱟᱵᱚᱱ ᱯᱮ᱾ ᱢᱟ ᱛᱟᱦᱚᱞᱮ ᱡᱚᱛᱚ ᱠᱚᱜᱮ ᱡᱚᱦᱟᱨ ᱮᱢ ᱠᱟᱛᱮ ᱛᱮᱦᱮᱧᱟᱜ ᱵᱞᱚᱜ ᱫᱚ ᱱᱚᱰᱮ ᱜᱤᱧ ᱢᱩᱪᱟᱹᱫ ᱠᱮᱫᱟ᱾